ᱢᱟ, ᱤᱧᱟᱹᱜ ᱦᱚᱸ ᱵᱟᱹᱱᱩᱜᱼᱟ᱾ ᱚᱱᱮ ᱛᱚ ᱥᱮ ᱡᱩᱨᱩ ᱵᱩᱲᱟᱹ ᱥᱚᱸᱜᱮ ᱞᱟᱝ ᱛᱟᱦᱮᱱᱟ᱾ ᱪᱮᱫ ᱢᱚᱡᱽ ᱮ ᱛᱷᱤᱨ ᱠᱟᱱᱟ, ᱦᱮᱸ? ᱩᱱᱤ ᱜᱟᱹᱫᱩᱨ ᱠᱟᱱ ᱞᱮᱠᱟ ᱟᱴᱠᱟᱨ ᱫᱚ ᱱᱤᱛᱚᱜ᱾ ᱵᱟᱭ ᱯᱮᱠᱟ᱾ ᱵᱟᱹᱱᱩᱜ ᱛᱟᱭᱟ ᱥᱮ? ᱪᱮᱫ ᱵᱟᱹᱱᱩᱜᱼᱟ, ᱦᱤᱡᱩᱜ ᱠᱟᱱ᱾ ᱱᱚᱛᱮ᱾ ᱦᱮᱸ᱾ ᱚᱱᱠᱟ ᱜᱮ ᱛᱷᱤᱨ ᱠᱚᱢ, ᱦᱮᱸ, ᱱᱩᱱᱤ᱾ ᱦᱮᱸ, ᱢᱚᱜ ᱢᱚᱜᱚᱜ ᱠᱟᱱᱟᱭ ᱱᱩᱱᱤ᱾ ᱛᱤᱱᱟᱹᱜ ᱢᱚᱡᱽ᱾ ᱦᱮᱸ᱾ ᱚᱱᱟ ᱫᱚ ᱢᱚᱪᱟ ᱨᱮ ᱠᱷᱚᱲ ᱫᱚ ᱠᱚᱢ ᱛᱮ ᱞᱟᱹᱭ ᱢᱮ, ᱵᱟᱠᱷᱟᱡ ᱫᱚ᱾ ᱵᱟᱵᱟ ᱛᱮᱜᱮ ᱛᱚ ᱢᱮᱱᱫᱟᱭ ᱡᱮᱢᱚᱱ ᱞᱮᱠᱟ᱾ ᱦᱮᱸ, ᱚᱱᱮ ᱤᱥᱤᱲ ᱫᱟ, ᱵᱟᱵᱟ᱾ ᱨᱟᱹᱥᱠᱟᱹᱢ ᱵᱩᱡᱟ ᱪᱮᱫ, ᱦᱮᱸ? ᱢᱚᱡᱽ᱾ ᱦᱮᱲᱟ, ᱦᱮᱲᱟ᱾ ᱵᱟᱹᱵᱩ, ᱟᱢ ᱦᱚᱸ ᱪᱟᱠᱞᱩ ᱟᱢ? ᱦᱤᱨᱳ ᱢᱮ, ᱦᱤᱨᱳ ᱢᱮ᱾ ᱱᱩᱱᱤ ᱦᱤᱨᱳᱭᱤᱱ ᱮᱱᱟ ᱦᱟᱸᱜ᱾ ᱦᱮᱲᱟ, ᱦᱮᱲᱟ, ᱦᱮᱲᱟ᱾ ᱴᱚᱭᱚᱜ ᱠᱮᱫ ᱢᱮᱭᱟ ᱠᱚ ᱱᱮ, ᱴᱚᱭᱚᱜ ᱠᱮᱫ ᱢᱮᱭᱟ ᱠᱚ᱾ ᱟᱨ ᱟᱢ? ᱟᱢ ᱦᱚᱸ ᱦᱤᱨᱠᱷᱟᱹ ᱜᱮ ᱧᱮᱞᱚᱜ ᱠᱟᱱᱟ᱾ ᱟᱨ ᱪᱚᱠᱞᱮᱴ ᱵᱟᱹᱱᱩᱜᱼᱟ ᱛᱚ᱾ ᱵᱟᱵᱟ ᱞᱮ, ᱛᱤᱱᱟᱹᱜ ᱢᱚᱡᱽ ᱢᱚᱡᱽ ᱧᱮᱞᱚᱜ ᱠᱟᱱᱟᱭ ᱵᱟᱵᱟ ᱞᱮ᱾ ᱟᱢ ᱦᱚᱸ ᱵᱟᱹᱵᱩ, ᱟᱫᱚ ᱟᱞᱚᱢ ᱫᱟᱹᱲᱟ᱾ ᱦᱟᱯᱳᱭ, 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 ᱦᱟᱯᱳᱭ᱾